ᱯᱟᱹᱦᱤᱞ ᱨᱮ ᱪᱮᱫ ᱤᱧ ᱪᱤᱠᱟᱹᱭᱟ, ᱡᱤᱞ ᱤᱧ ᱦᱟᱛᱟᱣᱟ᱾ ᱢᱮᱨᱚᱢ ᱠᱚᱥᱤ ᱡᱤᱞ ᱠᱟᱱᱟ᱾ ᱤᱛᱤᱞ ᱠᱚᱫᱚ ᱯᱩᱸᱰ ᱯᱩᱸᱰ ᱡᱮᱴᱟ ᱯᱮ ᱧᱮᱞᱮᱫ ᱠᱟᱱ, ᱚᱱᱟ ᱫᱚᱯᱮ ᱵᱷᱮᱜᱟᱨ ᱦᱚᱸ ᱫᱟᱲᱮᱭᱟᱜᱼᱟ, ᱟᱞᱟᱫᱟ ᱯᱮ ᱩᱛᱩ ᱫᱟᱲᱮᱭᱟᱜᱼᱟ, ᱠᱤᱝᱵᱟ ᱥᱩᱱᱩᱢ ᱠᱟᱛᱮ ᱦᱚᱸᱯᱮ ᱫᱚᱦᱚ ᱫᱟᱲᱮᱭᱟᱜᱼᱟ᱾ ᱢᱮᱱᱠᱷᱟᱱ ᱤᱧ ᱫᱚ ᱟᱪᱪᱷᱟᱧ ᱵᱷᱮᱜᱟᱨ ᱫᱟ᱾ ᱩᱱᱤ ᱫᱚ ᱮᱠᱷᱮᱱ ᱤᱛᱤᱞ ᱠᱟᱱᱟ ᱱᱤᱭᱟᱹ ᱫᱚ᱾ ᱞᱟᱹᱴᱩ ᱢᱮᱨᱚᱢ ᱠᱟᱹᱥᱤ ᱠᱟᱱᱟᱭ ᱛᱚ, ᱚᱱᱟᱛᱮ ᱱᱤᱭᱟᱹ ᱫᱚ ᱤᱛᱤᱞ ᱠᱚᱣᱟᱜ ᱫᱚ ᱰᱷᱮᱨ ᱜᱮ ᱛᱟᱦᱮᱱ ᱛᱟᱠᱚᱣᱟ᱾ ᱱᱤᱭᱟᱹ ᱫᱚ ᱮᱠᱷᱮᱱ ᱥᱩᱱᱩᱢ ᱢᱮᱱᱟᱜᱼᱟ, ᱡᱚᱛᱚ ᱦᱚᱲ ᱫᱚ ᱦᱟᱸᱜ ᱵᱟᱠᱚ ᱥᱚᱡᱡᱚ ᱫᱟᱲᱮᱭᱟᱜᱼᱟ ᱟᱨ ᱵᱟᱠᱚ ᱦᱟᱡᱟᱢ ᱫᱟᱲᱮᱭᱟᱜᱼᱟ, ᱚᱱᱟᱛᱮ ᱱᱤᱭᱟᱹ ᱫᱚ ᱛᱷᱚᱲᱟᱧ ᱡᱩᱫᱟᱹᱭᱮᱫ ᱛᱟᱵᱚᱱᱟ᱾ ᱟᱯᱮ ᱫᱚᱯᱮ ᱩᱛᱩ ᱫᱟᱲᱮᱭᱟᱜᱼᱟ ᱢᱤᱫ ᱥᱟᱶᱛᱮ᱾ ᱦᱮᱸ, ᱩᱱᱟᱹᱜ ᱜᱟᱱ ᱡᱤᱞ ᱨᱮ ᱤᱱᱟᱹᱜ ᱜᱟᱱ ᱤᱛᱤᱞ ᱛᱟᱦᱮᱸ ᱠᱟᱱᱟ, ᱩᱱᱟᱹᱜ ᱜᱟᱱ ᱡᱤᱞ ᱢᱮᱱᱟᱜ ᱠᱟᱫᱟ, ᱵᱟᱪᱷᱟᱣ ᱠᱤᱫᱟᱹᱧ᱾ ᱩᱱᱤ ᱫᱚ ᱩᱱᱠᱩ ᱞᱟᱹᱴᱩ ᱢᱮᱨᱚᱢ ᱠᱷᱟᱹᱥᱤ ᱡᱤᱞ ᱠᱟᱱᱟ ᱛᱚ, ᱚᱱᱟ ᱤᱭᱟᱹᱛᱮ ᱡᱟᱹᱥᱛᱤ ᱜᱮᱛᱟ ᱠᱚ ᱤᱛᱤᱞ᱾ ᱩᱱᱠᱩ ᱞᱟᱹᱴᱩ ᱢᱮᱨᱚᱢ, ᱡᱮᱴᱟ ᱨᱟᱢ ᱪᱷᱟᱜᱚᱞ ᱠᱚ ᱢᱮᱛᱟᱜ ᱠᱚ, ᱩᱱᱠᱩᱴᱟᱜ᱾ ᱱᱤᱛᱚᱜ ᱫᱚ ᱱᱤᱭᱟᱹ ᱫᱚ ᱢᱮᱨᱤᱱᱮᱥᱚᱱ ᱞᱟᱹᱜᱤᱫ ᱫᱚᱦᱚ ᱠᱟᱜ ᱦᱩᱭᱩᱜᱼᱟ ᱢᱤᱫ ᱜᱷᱟᱹᱲᱤ᱾ ᱟᱫᱚ ᱱᱤᱭᱟᱹ ᱨᱮᱫᱚ ᱦᱚᱸᱜᱼᱚᱭ ᱱᱤᱭᱟᱹ ᱫᱚ ᱠᱟᱱᱟ ᱫᱳᱭ ᱠᱟᱱᱟ, ᱴᱚᱠ ᱫᱳᱭ ᱠᱟᱱᱟ ᱯᱨᱟᱠᱨᱤᱛᱤᱠ ᱨᱮᱱᱟᱜ᱾ ᱟᱫᱚ ᱱᱤᱭᱟᱹ ᱴᱚᱠ ᱫᱳᱭ ᱞᱟᱜᱟᱣ ᱠᱟᱛᱮ ᱢᱤᱫ ᱜᱷᱟᱹᱲᱤ ᱯᱚᱴᱚᱢ ᱠᱟᱜ ᱦᱩᱭᱩᱜᱼᱟ, ᱛᱟᱦᱚᱞᱮ ᱠᱷᱟᱣᱟ ᱫᱟᱣᱟ ᱯᱟᱨᱯᱷᱮᱠᱴ ᱦᱩᱭ ᱠᱟᱱᱟ᱾ ᱟᱫᱚ ᱱᱤᱛᱚᱜ ᱢᱤᱫ ᱜᱷᱟᱹᱲᱤ ᱦᱟᱹᱨᱩᱵ ᱠᱟᱜ ᱦᱩᱭᱩᱜᱼᱟ᱾ ᱟᱫᱚ ᱪᱮᱫ ᱛᱮᱧ ᱦᱟᱹᱨᱩᱵᱟ? ᱟᱫᱚ ᱯᱮ ᱧᱮᱞ ᱮᱫᱟ, ᱱᱤᱛᱚᱜ ᱫᱚ ᱱᱤᱭᱟᱹ ᱫᱚ ᱢᱚᱡᱽ ᱛᱮᱧ ᱦᱟᱹᱨᱩᱵ ᱠᱟᱜᱼᱟ, ᱡᱟᱛᱮ ᱟᱞᱚ ᱵᱟᱛᱟᱥ ᱢᱚᱡᱽ ᱛᱮ ᱵᱟᱝ ᱤᱭᱟᱹ, ᱵᱟᱭ ᱧᱟᱢᱟ᱾ ᱟᱫᱚ ᱚᱱᱟᱛᱮ ᱩᱱᱤ ᱨᱤᱧ ᱦᱟᱹᱨᱩᱵ ᱠᱟᱫᱟ, ᱵᱷᱚᱨᱟᱣ ᱠᱟᱫᱟ᱾ ᱟᱨ ᱚᱱᱟᱴᱟᱜ ᱛᱷᱟᱹᱨᱤ ᱛᱮᱜᱮ ᱚᱱᱟ ᱢᱤᱫᱴᱮᱱ ᱜᱟᱢᱞᱟ ᱞᱮᱠᱟᱧ ᱟᱹᱜᱩ ᱠᱮᱫᱟ, ᱚᱱᱟᱨᱤᱧ ᱩᱵ ᱠᱟᱫᱟ, ᱠᱟᱨᱚᱱ ᱦᱟᱹᱨᱩᱵ ᱵᱟᱝ ᱡᱩᱛᱩᱜ ᱠᱟᱱᱟ᱾ ᱱᱤᱭᱟᱹ ᱨᱮ ᱫᱳᱭ ᱡᱟᱛᱮ ᱵᱚᱞᱚᱜ, ᱛᱤᱱᱟᱹᱜ ᱵᱷᱤᱛᱨᱤ ᱫᱷᱟᱹᱵᱤᱡ ᱱᱤᱭᱟᱹ ᱴᱚᱠ ᱫᱳᱭ ᱵᱚᱞᱚᱜᱼᱟ ᱚᱱᱟ ᱡᱤᱞ ᱨᱮᱱᱟᱜ, ᱩᱱᱟᱹᱜ ᱜᱮ ᱵᱟᱛᱨᱟᱣ ᱥᱤᱵᱤᱞᱟ ᱟᱨ ᱢᱚᱡᱽ ᱜᱮ ᱞᱟᱹᱵᱤᱫ ᱞᱟᱹᱵᱤᱫ ᱟᱹᱭᱠᱟᱹᱜᱼᱟ᱾ ᱪᱮᱫ ᱪᱮᱫᱠᱟ ᱠᱟᱛᱮᱧ ᱩᱛᱩᱭᱮᱫᱟ ᱦᱟᱸᱜ, ᱚᱱᱟ ᱫᱚᱯᱮ ᱢᱩᱪᱟᱹᱫ ᱫᱷᱟᱹᱵᱤᱡ ᱛᱮ ᱱᱤᱭᱟᱹ ᱵᱷᱤᱰᱤᱭᱳ ᱧᱮᱞ ᱯᱮ, ᱛᱟᱦᱚᱞᱮ ᱠᱷᱟᱡ ᱯᱮ ᱵᱩᱡᱟ᱾ ᱚᱱᱠᱟᱧ ᱦᱟᱹᱨᱩᱵ ᱠᱟᱫᱟ᱾ ᱤᱧ ᱫᱚ ᱛᱟᱦᱮᱸᱭᱮᱱᱟ ᱱᱤᱭᱟᱹ ᱫᱚ ᱢᱚᱴᱟᱢᱩᱴᱤ ᱠᱚᱢ ᱠᱚᱨᱮ 20 ᱢᱤᱱᱤᱴ ᱫᱚᱯᱮ ᱫᱚᱦᱚᱭ ᱜᱮᱭᱟ, ᱴᱷᱤᱠ ᱜᱮᱭᱟ? 20 ᱜᱚᱴᱟ ᱜᱚᱴᱟ ᱤᱭᱟᱹ ᱯᱮ ᱦᱟᱛᱟᱣᱟ, ᱚᱱᱟ ᱜᱚᱨᱚᱢ ᱢᱚᱥᱞᱟ ᱯᱮ ᱦᱟᱛᱟᱣᱟ, ᱪᱮᱫᱟᱜ ᱥᱮ ᱱᱤᱭᱟᱹ ᱛᱮᱫᱚ ᱟᱹᱰᱤ ᱢᱚᱡᱽ ᱥᱮᱱᱴ ᱦᱤᱡᱩᱜᱼᱟ᱾ ᱟᱨ ᱡᱮᱴᱟ ᱯᱮᱠᱮᱴ ᱨᱮ ᱧᱟᱢᱚᱜ, ᱚᱱᱟ ᱜᱩᱸᱰᱟᱹ ᱠᱚᱨᱟ, ᱥᱟᱱᱨᱟᱭᱤᱡᱽ ᱟᱜ ᱡᱮᱢᱚᱱ ᱛᱟᱦᱮᱱᱟ ᱜᱚᱨᱚᱢ ᱢᱚᱥᱞᱟ, ᱟᱨᱦᱚᱸ ᱮᱴᱟᱜ ᱠᱳᱢᱯᱟᱱᱤᱭᱟᱜ ᱛᱟᱦᱮᱱᱟ, ᱚᱱᱟ ᱠᱚᱫᱚ ᱰᱩᱯᱞᱤᱠᱮᱴ ᱛᱟᱦᱮᱱᱟ, ᱦᱟᱱᱟ ᱱᱤᱭᱟᱹ ᱜᱟᱸᱰᱟ ᱜᱩᱸᱰᱟᱹ ᱪᱮᱫ ᱠᱚᱪᱚ ᱠᱚ ᱢᱮᱥᱟᱞ ᱠᱟᱜᱼᱟ, ᱚᱱᱟ ᱫᱚ ᱵᱟᱝ ᱵᱮᱵᱚᱦᱟᱨ ᱜᱮ ᱴᱷᱤᱠᱟ᱾ ᱚᱨᱤᱡᱤᱱᱟᱞ ᱦᱚᱸᱜᱼᱚ ᱱᱚᱝᱠᱟᱱᱟᱜ ᱤᱭᱟᱹ ᱯᱮ ᱦᱟᱛᱟᱣ ᱛᱟᱵᱚᱱᱟ, ᱜᱚᱨᱚᱢ ᱢᱚᱥᱞᱟ, ᱚᱱᱟ ᱫᱚ ᱥᱮᱱᱴ ᱦᱚᱸ ᱪᱟᱸᱜᱟ ᱟᱹᱭᱠᱟᱹᱜᱼᱟ ᱟᱨ ᱴᱮᱥᱴ ᱦᱚᱸ ᱢᱚᱡᱽ ᱜᱮ ᱟᱹᱭᱠᱟᱹᱜᱼᱟ ᱵᱟᱱᱟᱨ᱾ ᱛᱚ ᱧᱮᱞ ᱫᱟᱯᱮ ᱢᱤᱫ ᱥᱮᱫ ᱨᱮᱫᱚ ᱫᱟᱠᱟ ᱪᱚᱸᱫᱟ ᱦᱮᱱᱟᱜ ᱠᱟᱫᱟ, ᱱᱤᱛ ᱫᱚ ᱯᱮ ᱢᱚᱡᱽ ᱛᱮ ᱥᱩᱨ ᱠᱟᱛᱮ ᱯᱷᱳᱠᱟᱥ ᱠᱟᱜ ᱜᱮ᱾ ᱱᱤᱛᱚᱜ ᱫᱚ ᱥᱩᱱᱩᱢᱤᱧ ᱫᱩᱞᱟ᱾ ᱱᱤᱛᱚᱜ ᱫᱚ ᱚᱱᱟ ᱦᱮᱱᱟᱝ ᱨᱮᱱᱟᱜ ᱡᱤᱞ ᱡᱮᱴᱟ ᱢᱮᱨᱤᱱᱮᱥᱚᱱ ᱞᱮᱱ, ᱚᱱᱟ ᱱᱤᱛᱚᱜ ᱫᱚᱵᱚᱱ ᱵᱷᱟᱡᱟᱭᱟ, ᱴᱷᱤᱠ ᱜᱮᱭᱟ? ᱱᱤᱛᱚᱜ ᱫᱚ ᱥᱩᱱᱩᱢ ᱞᱚᱞᱚᱭᱮᱱᱟ ᱡᱮᱦᱮᱛᱩ, ᱟᱫᱚ ᱢᱤᱫᱴᱮᱡ ᱵᱟᱨᱭᱟ ᱠᱟᱛᱮᱧ ᱠᱷᱟᱫᱽᱞᱮᱭ ᱛᱟᱵᱚᱱᱟ ᱟᱨᱤᱧ ᱵᱷᱟᱡᱟᱭ ᱛᱟᱵᱚᱱᱟ᱾ ᱪᱮᱫ ᱞᱮᱠᱟ ᱠᱟᱛᱮ ᱵᱷᱟᱡᱟᱭ ᱦᱩᱭᱩᱜᱼᱟ, ᱦᱚᱸᱜᱼᱚᱭ ᱧᱮᱞ ᱛᱟᱵᱚᱱ ᱯᱮ᱾ ᱥᱩᱱᱩᱢ ᱞᱚᱞᱚ ᱴᱷᱤᱠ ᱠᱟᱱᱟ ᱡᱮᱦᱮᱛᱩ, ᱟᱹᱰᱤ ᱠᱟᱡᱟᱠ ᱠᱚ ᱟᱹᱪᱩᱨᱟ᱾ ᱛᱷᱚᱲᱟ ᱛᱷᱚᱲᱟ ᱛᱮᱵᱚᱱ ᱵᱷᱟᱡᱟᱭᱟ, ᱴᱷᱤᱠ ᱜᱮᱭᱟ? ᱢᱤᱫ ᱫᱷᱟᱣ ᱨᱮ ᱟᱭᱢᱟ ᱵᱷᱟᱡᱟ ᱫᱚ ᱵᱟᱝ ᱦᱩᱭᱩᱜᱼᱟ᱾ ᱛᱚ ᱜᱟᱛᱮ ᱠᱚ, ᱧᱮᱞ ᱯᱮ, ᱱᱚᱰᱮ ᱡᱚᱛᱚ ᱵᱷᱟᱡᱟ ᱥᱟᱹᱛ ᱮᱱᱟ, ᱠᱚᱢᱯᱞᱤᱴ᱾ ᱡᱚᱛᱚ ᱡᱤᱞ ᱮᱠᱫᱚᱢ ᱵᱷᱟᱡᱟ ᱠᱚᱲᱠᱚᱲᱮ ᱠᱟᱱᱟ᱾ ᱱᱤᱛᱚᱜ ᱫᱚ ᱢᱚᱥᱞᱟ ᱯᱟᱹᱛᱤ ᱤᱥᱤᱱ ᱨᱮᱱᱟᱜ ᱯᱟᱞᱟ᱾ ᱥᱩᱱᱩᱢ ᱞᱚᱞᱚᱭᱮᱱᱟ, ᱱᱤᱛᱚᱜ ᱫᱚ ᱯᱮᱸᱭᱟᱡᱽ ᱞᱟᱜᱟᱣ ᱦᱩᱭᱩᱜᱼᱟ᱾ ᱯᱮᱸᱭᱟᱡᱽ ᱤᱧ ᱞᱟᱜᱟᱣ ᱠᱮᱫᱟ᱾ ᱛᱚ ᱜᱟᱛᱮ ᱠᱚᱯᱮ ᱧᱮᱞ ᱮᱫᱟ, ᱱᱤᱛᱚᱜ ᱫᱚ ᱯᱮᱸᱭᱟᱡᱽ ᱨᱮᱱᱟᱜ ᱠᱟᱞᱟᱨ ᱦᱚᱸ ᱛᱷᱚᱲᱟ ᱡᱩᱫᱟᱹ ᱧᱚᱜ ᱮᱱᱟ, ᱢᱟᱱᱮ ᱯᱮᱸᱭᱟᱡᱽ ᱞᱟᱹᱵᱤᱫ ᱮᱱᱟ᱾ ᱮᱠ ᱠᱚᱛᱷᱟᱭ ᱯᱮᱸᱭᱟᱡᱽ ᱫᱚ ᱤᱥᱤᱱ ᱮᱱᱟ᱾ ᱱᱤᱛᱚᱜ ᱪᱮᱫ ᱵᱚᱱ ᱪᱤᱠᱟᱹᱭᱟ, ᱯᱮᱸᱭᱟᱡᱽ ᱤᱥᱤᱱ ᱮᱱ ᱠᱷᱟᱡ ᱱᱤᱛᱚᱜ ᱱᱤᱭᱟᱹ ᱨᱮ ᱟᱫᱟᱨᱥ ᱡᱮᱴᱟ ᱤᱭᱟᱹ ᱦᱮᱱᱟᱜ ᱠᱟᱫᱟ, ᱢᱚᱥᱞᱟ ᱯᱟᱹᱛᱤ, ᱚᱱᱟ ᱠᱚᱵᱚᱱ ᱞᱟᱜᱟᱣᱟ᱾ ᱟᱫᱚ ᱯᱟᱹᱦᱤᱞ ᱨᱮ ᱪᱮᱫ ᱤᱧ ᱞᱟᱜᱟᱣᱫᱟ, ᱱᱤᱭᱟᱹ ᱠᱚᱫᱚ, ᱱᱤᱭᱟᱹ ᱫᱚᱧ ᱞᱟᱜᱟᱣ ᱠᱮᱫᱟ ᱤᱭᱟᱹ ᱨᱟᱹᱥᱩᱱ ᱠᱟᱱᱟ, ᱦᱮᱸ, ᱨᱟᱹᱥᱩᱱᱤᱧ ᱞᱟᱜᱟᱣ ᱠᱮᱫᱟ᱾ ᱟᱨ ᱱᱤᱭᱟᱹ ᱫᱚ ᱟᱫᱟ ᱠᱟᱱᱟ, ᱴᱷᱤᱠ ᱜᱮᱭᱟ᱾ ᱚᱱᱟ ᱫᱚ ᱯᱮᱸᱭᱟᱡᱽ ᱤᱥᱤᱱ ᱛᱟᱭᱚᱢ ᱵᱚᱱ ᱞᱟᱜᱟᱣᱟ᱾ ᱱᱤᱭᱟᱹ ᱫᱚ ᱢᱟᱹᱨᱤᱪ ᱠᱟᱱᱟ, ᱜᱚᱴᱟ ᱜᱚᱴᱟ ᱢᱟᱹᱨᱤᱪ, ᱛᱟᱞᱟᱨᱮ ᱠᱷᱟᱹᱞᱤᱧ ᱜᱮᱫ ᱯᱟᱲᱟᱜ ᱠᱟᱫᱟ, ᱴᱷᱤᱠ ᱜᱮᱭᱟ᱾ ᱞᱟᱜᱟᱜ ᱠᱟᱱ ᱱᱤᱭᱟᱹ ᱫᱚ ᱠᱟᱱᱟ ᱦᱟᱸᱜ ᱜᱩᱸᱰᱟᱹ ᱢᱚᱥᱞᱟ ᱠᱟᱱᱟ, ᱜᱩᱸᱰᱟᱹ ᱠᱟᱹᱫᱟᱹᱧ᱾ ᱱᱤᱭᱟᱹ ᱨᱮ ᱦᱮᱱᱟᱜ ᱠᱟᱫᱟ ᱡᱤᱨᱟᱹ, ᱛᱟᱨᱯᱚᱨ ᱫᱷᱟᱹᱱᱤᱭᱟᱹ, ᱡᱮᱴᱟ ᱫᱷᱟᱹᱱᱤᱭᱟᱹ ᱚᱱᱟ ᱡᱚ ᱛᱮᱫ, ᱟᱨ ᱡᱤᱨᱟᱹ ᱦᱮᱱᱟᱜ ᱠᱟᱫᱟ, ᱢᱚᱦᱩᱨᱤ ᱦᱮᱱᱟᱜ ᱠᱟᱫᱟ, ᱦᱳᱭ, ᱚᱱᱟ ᱠᱚ ᱢᱚᱥᱞᱟ ᱛᱟᱦᱮᱱᱟ ᱡᱮᱴᱟ, ᱚᱱᱟ ᱨᱮᱱᱟᱜ ᱜᱩᱸᱰᱟᱹ ᱠᱟᱱᱟ᱾ ᱫᱤᱭᱮ ᱱᱤᱭᱟᱹ ᱠᱚ ᱢᱚᱥᱞᱟ ᱢᱚᱡᱽ ᱛᱮ ᱤᱥᱤᱱ ᱦᱩᱭᱩᱜᱼᱟ᱾ ᱟᱫᱚ ᱤᱥᱤᱱ ᱠᱚᱨᱛᱮ ᱜᱤᱭᱮ ᱱᱤᱭᱟᱹ ᱫᱚ ᱟᱫᱟ ᱨᱟᱹᱥᱩᱱ ᱨᱤᱫ ᱨᱮᱱᱟᱜ ᱫᱟᱜ ᱠᱟᱱᱟ, ᱚᱱᱟᱜᱮ ᱛᱷᱚᱲᱟᱧ ᱫᱩᱞᱟᱜ ᱠᱟᱱᱟ᱾ ᱟᱨ ᱱᱚᱣᱟ ᱠᱚ ᱢᱚᱥᱞᱟ ᱡᱮ ᱜᱚᱴᱟ ᱠᱟᱪᱟ ᱠᱟᱪᱟ ᱦᱮᱱᱟᱜ ᱠᱟᱫᱟ, ᱯᱮᱸᱭᱟᱡᱽ ᱠᱚ, ᱚᱱᱟ ᱠᱚ ᱡᱟᱛᱮ ᱤᱥᱤᱱᱚᱜ, ᱚᱱᱟ ᱵᱟᱠᱷᱨᱟ ᱛᱷᱚᱲᱟᱧ ᱫᱟᱜ ᱟᱫᱟ᱾ ᱟᱵᱟᱨ ᱱᱤᱭᱟᱹ ᱢᱚᱥᱞᱟ ᱤᱥᱤᱱ ᱛᱷᱚᱲᱟ ᱥᱚᱢᱚᱭ ᱞᱟᱜᱟᱜᱼᱟ᱾ ᱱᱚᱜᱼᱚᱭ ᱛᱮᱡᱽ ᱯᱟᱛᱟ ᱠᱚᱦᱚᱸᱧ ᱞᱟᱜᱟᱣ ᱮᱫᱟ᱾ ᱠᱷᱟᱹᱞᱤ ᱵᱟᱨᱭᱟ ᱡᱤᱱᱤᱥ ᱵᱟᱹᱧ ᱞᱟᱜᱟᱣ ᱠᱟᱫᱟ, ᱜᱚᱨᱚᱢ ᱢᱚᱥᱞᱟ ᱟᱨ ᱢᱤᱴ ᱢᱚᱥᱞᱟ, ᱚᱱᱟ ᱠᱤᱱ ᱵᱟᱹᱧ ᱞᱟᱜᱟᱣ ᱠᱟᱫᱟ᱾ ᱚᱱᱟ ᱫᱚ ᱞᱮᱣᱦᱟ ᱠᱟᱛᱮ ᱢᱤᱫ ᱥᱟᱭᱤᱰ ᱨᱮ ᱵᱟᱹᱴᱤ ᱦᱚᱯᱚᱱ ᱨᱮᱧ ᱫᱚᱦᱚ ᱠᱟᱫᱟ᱾ ᱱᱤᱭᱟᱹ ᱫᱚ ᱢᱩᱪᱟᱹᱫ ᱨᱮᱧ ᱞᱟᱜᱟᱣᱟ ᱦᱟᱸᱜ᱾ ᱯᱨᱮᱥᱟᱨ ᱠᱩᱠᱟᱨ ᱨᱮ ᱛᱤᱠᱤ ᱞᱮᱠᱷᱟᱱ ᱫᱚ ᱪᱮᱫ ᱟᱹᱰᱤ ᱢᱚᱡᱽ ᱞᱟᱹᱵᱤᱫᱚᱜᱼᱟ, ᱵᱩᱡᱽ ᱠᱮᱫᱟ ᱯᱮ? ᱟᱹᱰᱤ ᱢᱚᱡᱽ ᱞᱟᱹᱵᱤᱫᱚᱜᱼᱟ, ᱚᱱᱟ ᱤᱭᱟᱹᱛᱮ᱾ ᱢᱚᱥᱞᱟ ᱫᱚ ᱥᱟᱹᱛ ᱮᱱ ᱛᱤᱧᱟᱹ᱾ ᱯᱨᱮᱥᱟᱨ ᱠᱩᱠᱟᱨ ᱨᱮᱧ ᱵᱷᱚᱨᱟᱣ ᱠᱮᱫᱟ᱾ ᱯᱨᱮᱥᱟᱨ ᱠᱩᱠᱟᱨ ᱨᱮ ᱱᱤᱛᱚᱜ ᱫᱚ ᱡᱟᱥᱴ ᱛᱤᱱᱟᱹᱜ ᱜᱟᱱ ᱡᱤᱞᱤᱧ ᱩᱛᱩᱭᱟ, ᱩᱱᱟᱹᱜ ᱜᱟᱱᱤᱧ ᱵᱷᱚᱨᱟᱣᱟ᱾ ᱡᱤᱞᱤᱧ ᱵᱷᱚᱨᱟᱣ ᱠᱟᱜ ᱜᱮ᱾ ᱯᱨᱮᱥᱟᱨ ᱠᱩᱠᱟᱨ ᱵᱷᱤᱛᱨᱤ ᱨᱮᱫᱚ ᱪᱮᱫ ᱜᱮ ᱵᱟᱹᱱᱩᱜᱼᱟ᱾ ᱟᱹᱰᱤ ᱢᱟᱱᱮ ᱮᱠᱷᱮᱱ ᱡᱤᱞᱤᱧ ᱵᱷᱚᱨᱟᱣ ᱠᱟᱫᱟ, ᱵᱷᱟᱡᱟ ᱡᱤᱞ᱾ ᱟᱫᱚ ᱱᱤᱛᱚᱜ ᱫᱚ ᱦᱟᱸᱜ ᱚᱱᱟ ᱢᱚᱥᱞᱟᱧ ᱞᱟᱜᱟᱣᱟ᱾ ᱪᱮᱫ ᱦᱚᱸ ᱵᱟᱝ, ᱱᱤᱭᱟᱹ ᱨᱮ ᱞᱟᱜᱟᱣ ᱠᱮᱫᱟ᱾ ᱱᱤᱛᱚᱜ ᱛᱷᱚᱲᱟ ᱯᱚᱨᱤᱢᱟᱱ ᱢᱚᱛᱚ ᱫᱟᱜ ᱦᱩᱭᱩᱜᱼᱟ, ᱡᱟᱛᱮ ᱴᱷᱤᱠ ᱴᱷᱟᱠ ᱦᱮᱰᱮᱡᱚᱜ, ᱟᱨ ᱵᱟᱠᱷᱟᱱ ᱦᱟᱸᱜ ᱞᱟᱹᱵᱤᱫᱚᱜ ᱨᱮᱱᱟᱜ ᱤᱭᱟᱹ ᱵᱟᱝ ᱧᱟᱢᱚᱜᱼᱟ᱾ ᱯᱚᱨᱤᱢᱟᱱ ᱢᱚᱛᱚ᱾ ᱮᱱᱟᱱ ᱨᱮ ᱡᱮᱦᱮᱛᱩᱧ ᱵᱩᱞᱩᱝ ᱠᱟᱫᱟ ᱛᱷᱚᱲᱟ, ᱱᱤᱛᱚᱜ ᱚᱱᱟᱛᱮ ᱰᱷᱮᱨ ᱵᱟᱹᱧ ᱵᱩᱞᱩᱝᱟ, ᱦᱟᱞᱠᱟ ᱠᱚᱨᱮ ᱛᱷᱚᱲᱟᱧ ᱵᱩᱞᱩᱝ ᱮᱫᱟ, ᱟᱨ ᱛᱷᱚᱲᱟᱧ ᱵᱩᱞᱩᱝᱟᱜ ᱜᱮ᱾ ᱟᱨ ᱱᱤᱭᱟᱹ ᱠᱚ ᱡᱟᱹᱥᱛᱤ ᱵᱩᱞᱩᱝᱟᱜ ᱠᱷᱟᱱ ᱠᱷᱟᱨᱟᱜᱼᱟ᱾ ᱱᱤᱛᱚᱜ ᱫᱚ ᱦᱚᱸᱜᱼᱚ ᱱᱤᱭᱟᱹ ᱜᱚᱨᱚᱢ ᱢᱚᱥᱞᱟ ᱞᱮᱣᱦᱟ ᱟᱨ ᱢᱤᱴ ᱢᱚᱥᱞᱟ ᱡᱮᱴᱟ ᱛᱟᱦᱮᱸ ᱠᱟᱱ, ᱚᱱᱟᱧ ᱞᱟᱜᱟᱣ ᱠᱮᱫᱟ᱾ ᱵᱟᱥ, ᱱᱤᱛᱚᱜ ᱠᱷᱟᱹᱞᱤᱧ ᱯᱚᱴᱚᱢ ᱠᱟᱜᱼᱟ᱾ ᱱᱤᱛᱚᱜ ᱫᱚ ᱱᱚᱜᱼᱚᱭ ᱯᱮ ᱧᱮᱞ ᱮᱫᱟ ᱯᱨᱮᱥᱟᱨ ᱠᱩᱠᱟᱨ ᱨᱮᱱᱟᱜ ᱰᱷᱟᱠᱚᱱ, ᱱᱤᱭᱟᱹᱛᱮ ᱱᱚᱝᱠᱟ ᱠᱟᱛᱮ ᱛᱤᱠᱤ ᱠᱮᱫ ᱜᱮ᱾ ᱛᱚ ᱯᱷᱮᱰ ᱦᱩᱭᱱᱟ ᱱᱤᱛᱚᱜ ᱫᱚ᱾ ᱚᱱᱠᱟ ᱜᱮᱠᱚ ᱩᱛᱩᱭᱟ ᱦᱳᱴᱮᱞ ᱨᱮᱫᱚ᱾ ᱢᱤᱫ ᱯᱤᱥᱮ ᱮᱢᱟᱜ ᱢᱮᱭᱟ, ᱵᱟᱨ ᱯᱤᱥᱮ ᱮᱢᱟᱜ ᱢᱮᱭᱟ, ᱟᱨ ᱱᱚᱛᱮ ᱨᱟᱥᱮ ᱮᱢᱟᱜ ᱢᱮᱭᱟ᱾ ᱚᱵᱚᱥᱥᱳᱭ ᱱᱤᱭᱟᱹ ᱵᱷᱤᱰᱤᱭᱳ ᱧᱮᱞ ᱠᱟᱛᱮ ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ, ᱪᱮᱫ ᱞᱮᱠᱟ ᱥᱚᱲᱚᱢ ᱜᱮ ᱥᱤᱵᱤᱞ ᱠᱟᱱᱟ ᱥᱮ ᱵᱟᱝ᱾ ᱪᱮᱫ ᱞᱮᱠᱟ ᱦᱩᱭ ᱠᱟᱱᱟ ᱚᱱᱟ ᱞᱮ ᱠᱚᱢᱮᱱᱴ ᱛᱟᱵᱚᱱ ᱯᱮ᱾ ᱥᱚᱲᱚᱢ ᱢᱟ ᱵᱟᱯᱮ ᱵᱩᱡᱽ ᱩᱱᱟᱹᱜ ᱡᱷᱟᱹᱞ ᱠᱷᱚᱱᱟᱜ᱾ ᱟᱫᱚ ᱡᱚᱢ ᱠᱟᱛᱮ ᱵᱚᱱ ᱴᱮᱥᱴ ᱞᱮᱜᱟ ᱠᱟᱜ ᱜᱮ ᱴᱮᱵᱤᱞ᱾ ᱛᱚ ᱫᱮᱠᱷᱟ ᱡᱟᱠ, ᱢᱤᱫ ᱠᱩᱴᱤ ᱨᱟᱠᱟᱵ ᱦᱩᱭ ᱠᱟᱱᱟ᱾ ᱛᱚ ᱵᱟᱛᱨᱟ ᱥᱤᱵᱤᱞ ᱠᱟᱱᱟ ᱦᱳ᱾ ᱟᱫᱚ ᱞᱚᱞᱚ ᱦᱚᱸ ᱞᱚᱞᱚ ᱠᱟᱱᱟ ᱛᱚ᱾ ᱯᱷᱟᱴᱟᱯᱷᱟᱴᱤ᱾ ᱚᱵᱚᱥᱥᱳᱭ ᱱᱤᱭᱟᱹ ᱪᱮᱱᱮᱞ ᱥᱟᱵᱥᱠᱨᱟᱭᱤᱵ ᱯᱮ ᱟᱨ ᱜᱷᱟᱱᱴᱤ ᱫᱚ ᱜᱷᱟᱱᱴᱟ ᱫᱟᱨᱟᱣᱟᱜ ᱯᱮ᱾ ᱱᱟᱯᱟᱭ ᱱᱟᱯᱟᱭ ᱢᱤᱫᱴᱮᱡ ᱪᱩᱨᱩᱡ ᱜᱩᱸᱰᱟᱹ ᱡᱚᱢ ᱡᱚᱢ ᱛᱮᱞᱤᱧ ᱨᱚᱲ ᱮᱫᱟ᱾ ᱟᱹᱰᱤ ᱪᱟᱸᱜᱟ ᱢᱤᱫᱴᱮᱡ ᱯᱮ ᱠᱚᱢᱮᱱᱴᱟ, ᱴᱷᱤᱠ ᱜᱮᱭᱟ? ᱟᱹᱰᱤ ᱢᱚᱡᱽ ᱥᱤᱵᱤᱞ ᱠᱟᱱᱟ᱾